ᱥᱟᱱᱟᱢ ᱠᱚᱜᱮ ᱡᱚᱦᱟᱨ᱾ ᱞᱩᱠᱷᱤ ᱥᱟᱱᱛᱟᱲᱤ ᱚᱯᱷᱤᱥᱤᱭᱟᱞ ᱪᱮᱱᱮᱞ ᱵᱚᱱ ᱧᱮᱞᱮᱜᱼᱟ᱾ ᱞᱩᱠᱷᱤ ᱥᱟᱱᱛᱟᱲᱤ ᱚᱯᱷᱤᱥᱤᱭᱟᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱟᱯᱮ ᱥᱟᱱᱟᱢ ᱠᱚ ᱪᱮᱫ ᱞᱮᱠᱟ ᱢᱮᱱᱟᱜ ᱯᱮᱭᱟ? ᱤᱧ ᱫᱚ ᱯᱩᱨᱟᱹ ᱢᱚᱡᱽ ᱜᱮ ᱢᱮᱱᱟᱜ ᱠᱟᱫᱤᱧᱟ᱾ ᱛᱮᱦᱮᱧ ᱢᱤᱫᱴᱟᱝ ᱡᱤᱱᱤᱥ ᱟᱹᱜᱩ ᱠᱟᱛᱮ ᱤᱧ ᱦᱮᱡ ᱟᱠᱟᱱᱟ ᱟᱨ ᱚᱱᱟ ᱡᱤᱱᱤᱥ ᱟᱯᱮ ᱤᱧ ᱪᱮᱫ ᱟᱯᱮᱭᱟ᱾ ᱛᱚ ᱚᱱᱟ ᱡᱤᱱᱤᱥ ᱫᱚ ᱟᱹᱰᱤ ᱟᱥᱟᱱ ᱛᱮᱯᱮ ᱪᱮᱫ ᱫᱟᱲᱮᱭᱟᱜᱼᱟ᱾ ᱱᱚᱰᱮ ᱟᱯᱮ ᱵᱷᱤᱰᱤᱭᱳ ᱢᱚᱴᱷᱮ ᱟᱞᱚᱯᱮ ᱥᱠᱤᱯᱟ, ᱢᱚᱴᱷᱮ ᱢᱚᱴᱷᱮ ᱟᱞᱚᱯᱮ ᱥᱠᱤᱯᱟ᱾ ᱦᱳᱭ, ᱵᱷᱤᱰᱤᱭᱳ ᱨᱮ ᱡᱚᱲᱟᱣ ᱛᱟᱵᱚᱱ ᱛᱟᱦᱮᱱ ᱯᱮ᱾ ᱦᱳᱭ, ᱟᱨ ᱱᱩᱱᱟᱹᱜ ᱢᱚᱡᱽ ᱛᱮ ᱚᱱᱟ ᱪᱤᱡᱽ ᱤᱧ ᱪᱮᱫ ᱟᱯᱮᱭᱟ ᱫᱚ ᱟᱯᱮ ᱥᱚᱪ ᱦᱚᱸ ᱵᱟᱯᱮ ᱥᱚᱪ ᱫᱟᱲᱮᱭᱟᱜᱼᱟ, ᱩᱱᱟᱹᱜ ᱢᱚᱡᱽ ᱛᱮ ᱤᱧ ᱪᱮᱫ ᱟᱯᱮᱭᱟ᱾ ᱛᱚ ᱨᱮᱰᱤ ᱥᱴᱟᱨᱴ᱾ ᱢᱟ ᱱᱤᱛᱚᱜ ᱚᱱᱠᱟᱢ ᱛᱤᱸᱜᱩᱭᱮᱱᱟ, ᱠᱟᱨᱞᱩᱴᱤ ᱱᱤᱛᱚᱜ ᱯᱟᱥᱱᱟᱣ ᱢᱮ᱾ ᱯᱟᱥᱱᱟᱣ ᱠᱮᱜᱼᱟᱢ ᱤᱱᱠᱟᱹ᱾ ᱛᱟᱨᱯᱚᱨᱮ ᱢᱟ ᱱᱤᱛᱚᱜ ᱫᱚ ᱰᱟᱴᱟ ᱰᱷᱮᱨ ᱫᱷᱟᱨᱟ ᱧᱚᱜ ᱧᱮᱞᱚᱜ ᱢᱟ᱾ ᱦᱮᱸ, ᱟᱨ ᱱᱤᱛᱚᱜ ᱢᱟ ᱞᱟᱸᱫᱟᱭ ᱢᱮ᱾ ᱱᱤᱭᱟᱹ ᱱᱚᱣᱟ ᱫᱚ ᱢᱤᱫᱴᱮᱱ ᱡᱳᱠ ᱛᱟᱦᱮᱸ ᱠᱟᱱ ᱛᱟᱦᱮᱸ, ᱦᱳᱭ ᱪᱮ, ᱦᱮᱸ? ᱟᱨ ᱪᱮᱫ ᱞᱮᱠᱟ ᱛᱟᱦᱮᱸᱭᱮᱱᱟ ᱤᱧᱟᱹᱜ ᱡᱳᱠ? ᱟᱨ ᱛᱚᱵᱮ ᱪᱚᱞᱚ ᱱᱤᱛᱚᱜ, ᱛᱚᱵᱮ ᱜᱟᱛᱮ ᱠᱚ, ᱱᱤᱛᱚᱜ ᱪᱚᱞᱚ ᱚᱠᱛᱚ ᱵᱟᱵᱚᱱ ᱵᱤᱞᱚᱢᱟ, ᱛᱮᱦᱮᱧᱟᱜ ᱵᱞᱚᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱦᱳᱭ, ᱪᱚᱞᱚ᱾ ᱮ ᱵᱩᱰᱷᱤ, ᱟᱢ ᱫᱚ ᱢᱟᱥᱮ ᱩᱱᱤ ᱦᱟᱲᱟᱢᱟᱜ ᱟᱨ ᱟᱢᱟᱜ ᱫᱩᱞᱟᱹᱲ ᱠᱟᱛᱷᱟ ᱠᱟᱹᱴᱤᱡ ᱞᱟᱹᱭ ᱧᱚᱜ ᱢᱮᱥᱮ᱾ ᱪᱮᱫ ᱠᱚᱧ ᱞᱟᱹᱭᱟ ᱫᱩᱞᱟᱹᱲ ᱠᱟᱛᱷᱟ ᱠᱚᱫᱚ? ᱢᱟᱥᱮ, ᱟᱢ ᱫᱚ, ᱵᱟᱝᱟ, ᱵᱟᱝᱟ, ᱟᱢ ᱫᱚ ᱪᱮᱫ ᱵᱟᱯᱞᱟ ᱛᱮ ᱟᱹᱜᱩ ᱞᱟᱜ ᱢᱮ ᱛᱟᱦᱮᱸᱫ ᱮ ᱦᱟᱲᱟᱢ ᱫᱚ, ᱥᱮ ᱞᱚᱵᱷ ᱢᱮᱨᱮᱡᱽ ᱞᱟᱜ ᱛᱟᱦᱮᱸᱫ ᱵᱤᱱ? ᱞᱚᱵᱷ ᱢᱮᱨᱮᱡᱽ ᱞᱟᱜ ᱫᱚ ᱵᱟᱝᱟ, ᱤᱧ ᱫᱚ ᱧᱮᱯᱮᱞ ᱠᱟᱛᱮ, ᱤᱛᱩᱫ ᱠᱟᱛᱮ ᱟᱹᱜᱩ᱾ ᱚ, ᱧᱮᱯᱮᱞ ᱠᱟᱛᱮ, ᱤᱛᱩᱫ ᱠᱟᱛᱮ, ᱞᱚᱵᱷ ᱢᱮᱨᱮᱡᱽ ᱠᱚᱫᱚ ᱵᱟᱝᱟ? ᱥᱚᱸᱜᱮ ᱥᱚᱸᱜᱮ ᱜᱮ, ᱦᱮᱸ? ᱵᱟᱝᱟ, ᱢᱟᱨᱟᱝ ᱵᱩᱰᱷᱤ ᱫᱚ ᱠᱚᱲᱟ ᱜᱮ ᱞᱟᱹᱭ ᱠᱮᱜᱼᱟ ᱵᱟ ᱥᱮ? ᱟᱨ ᱩᱵ ᱛᱟᱢ ᱫᱚ ᱯᱩᱨᱟᱹ ᱠᱚᱞᱚᱨ ᱟᱠᱟᱢ ᱥᱮᱢ ᱯᱟᱹᱸᱰᱩ ᱟᱠᱟᱱᱟ? ᱚᱱᱟ ᱫᱚ ᱠᱚᱞᱚᱨ᱾ ᱠᱚᱞᱚᱨ? ᱱᱚᱛᱮ ᱫᱚᱢ ᱠᱚᱞᱚᱨ ᱟᱠᱟᱫ? ᱦᱳᱭ᱾ ᱵᱟᱝ ᱜᱮ ᱵᱷᱟᱹᱭ, ᱯᱟᱹᱸᱰᱩ ᱟᱠᱟᱱᱟᱭ ᱢᱟᱨᱟᱝ ᱵᱩᱰᱷᱤ ᱫᱚ᱾ ᱜᱤᱫᱽᱨᱟᱹ ᱡᱚᱠᱷᱚᱱ ᱫᱟᱹᱲ ᱵᱟᱲᱟᱜ ᱠᱟᱱᱟᱞᱮ ᱦᱩᱲᱩ ᱦᱟᱞᱟᱝ᱾ ᱦᱮᱸ᱾ ᱥᱚᱵᱚᱫ ᱧᱟᱢᱟ ᱤᱭᱟᱹ ᱨᱮᱫᱚ ᱵᱟᱹᱧ, ᱞᱮᱸᱰᱮᱫ ᱵᱩᱨᱩ ᱨᱮᱫᱚᱧ ᱤᱭᱟᱹ ᱠᱮᱜᱼᱟ᱾ ᱩᱱᱤ ᱦᱟᱲᱟᱢ ᱤᱧ ᱯᱷᱳᱴᱳᱭᱟ᱾ ᱟᱹᱰᱤ ᱠᱚᱲᱟ ᱵᱚᱱ ᱞᱟᱸᱫᱟ ᱠᱮᱜᱼᱟ᱾ ᱚᱠᱟ ᱛᱮᱵᱤᱱ ᱦᱮᱡ ᱞᱮᱱᱟ ᱵᱟᱹᱵᱩ? ᱟᱡ ᱢᱟ ᱦᱟᱸᱰᱮ ᱜᱮ ᱠᱚᱭᱚᱜ ᱠᱟᱜ᱾ ᱚᱠᱟ ᱛᱮᱵᱤᱱ ᱦᱮᱡ ᱞᱮᱱᱟ? ᱞᱟᱹᱰᱩ? ᱡᱷᱚᱨᱤ ᱥᱮ ᱡᱷᱩᱨᱤ? ᱡᱷᱚᱨᱤ᱾ ᱡᱷᱚᱨᱤ᱾ ᱱᱚᱣᱟ ᱫᱚ ᱠᱷᱚᱲᱚ ᱛᱮᱫ ᱠᱟᱱᱟ᱾ ᱡᱟᱦᱟᱱᱟᱜ ᱠᱚᱜᱮ ᱛᱮᱵᱤᱱ ᱨᱚᱲᱟ᱾ ᱱᱚᱜᱼᱚ ᱦᱚᱯᱚᱱ ᱟᱭᱳ ᱜᱟᱥᱟᱣ ᱠᱮᱜᱼᱟᱭ ᱟᱨ ᱱᱤᱛᱚᱜ ᱫᱚ ᱟᱹᱨᱩᱵᱟᱭ ᱛᱟᱭ᱾ ᱤᱧ ᱜᱤᱧ ᱮᱥᱮᱫ ᱠᱮᱫᱮᱭᱟ᱾ ᱱᱤᱛᱚᱝ ᱫᱚ ᱟᱹᱨᱩᱵ ᱪᱷᱩᱴᱟᱹᱣ ᱦᱩᱭ ᱟᱠᱟᱱᱟ᱾ ᱪᱮᱫ ᱩᱛᱩ ᱥᱟᱞᱟᱜ ᱫᱟᱠᱟ ᱡᱚᱢ ᱠᱮᱜᱼᱟ? ᱟᱲᱟᱜ ᱠᱚᱨᱦᱟ᱾ ᱪᱮᱫ ᱟᱲᱟᱜ ᱪᱚ? ᱢᱩᱱᱜᱟᱹ ᱟᱲᱟᱜ᱾ ᱟᱨᱚ ᱱᱚᱛᱮ ᱠᱷᱚᱡᱟᱜ ᱦᱚᱸ ᱦᱚᱲ ᱠᱚ ᱦᱤᱡᱩᱜ ᱠᱟᱱᱟ ᱠᱚ᱾ ᱮᱱᱟᱝ ᱛᱤᱱ ᱡᱚᱠᱷᱚᱡ ᱤᱧ ᱦᱮᱡ ᱮᱱᱟ ᱟᱞᱮ ᱚᱲᱟᱜ ᱠᱷᱚᱡᱟᱜ, ᱩᱱ ᱡᱚᱠᱷᱟᱜ ᱫᱚ ᱱᱚᱣᱟ ᱨᱟᱥᱛᱟ ᱫᱚ ᱯᱩᱨᱟᱹ ᱥᱩᱱᱥᱟᱱ ᱜᱮ ᱛᱟᱦᱮᱸ ᱠᱟᱱ ᱛᱟᱦᱮᱸᱫ᱾ ᱟᱨ ᱱᱤᱛᱚᱜ ᱫᱚ ᱵᱟᱹᱭ ᱵᱟᱹᱭ ᱛᱮ ᱦᱚᱲ ᱠᱚᱠᱚ ᱦᱮᱡ ᱡᱟᱣᱨᱟᱭᱮᱱ ᱛᱟᱵᱚᱱᱟ᱾ ᱟᱨ ᱨᱤᱢᱤᱞ ᱟᱠᱟᱫ, ᱨᱤᱢᱤᱞ ᱧᱮᱞ ᱯᱮ, ᱦᱮᱸᱫᱮ ᱜᱮᱭᱟ᱾ ᱦᱮᱸᱫᱮ ᱜᱮ ᱨᱤᱢᱤᱞ ᱟᱠᱟᱫ, ᱠᱤᱱᱛᱩ ᱫᱟᱜ ᱫᱚ ᱵᱟᱝ ᱦᱤᱡᱩᱜ ᱠᱟᱱᱟ᱾ ᱵᱟᱝ ᱪᱮ ᱴᱟᱠᱞᱮ ᱵᱟᱹᱵᱩ? ᱫᱮᱠᱷᱟᱣ ᱧᱚᱜ ᱯᱮ ᱧᱚᱜ ᱟᱪᱪᱷᱟ᱾ Oh my God, ᱪᱮᱫ ᱮ ᱨᱤᱢᱤᱞ ᱟᱠᱟᱫ ᱠᱟᱠᱟ, ᱧᱮᱞ ᱢᱮᱥᱮ᱾ ᱦᱟᱱᱮ ᱫᱚᱨᱭᱟ ᱞᱮᱠᱟ ᱧᱮᱞᱚᱜ ᱠᱟᱱ ᱫᱚ᱾ ᱛᱮᱦᱮᱧ ᱢᱚᱦᱟᱵᱟᱛᱭᱟ ᱢᱮᱱᱟᱜᱼᱟ ᱱᱤᱛᱚᱜ 15 ᱛᱟᱹᱨᱤᱠᱷ᱾ ᱛᱮᱦᱮᱧ ᱫᱚ ᱯᱩᱨᱟᱹ ᱯᱨᱚᱵᱚᱲ ᱵᱚᱨᱥᱟ, ᱜᱷᱚᱢᱟᱜᱷᱚᱴ ᱵᱚᱨᱥᱟ, ᱦᱮᱸ? ᱜᱟᱛᱮ ᱠᱚ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱣᱟ ᱫᱤᱜᱚ ᱨᱮ ᱪᱮᱫ ᱞᱮᱠᱟ ᱨᱤᱢᱤᱞ ᱟᱠᱟᱫ, ᱯᱩᱨᱟᱹ ᱧᱩᱛ ᱜᱮ ᱧᱮᱞᱚᱜ ᱠᱟᱱᱟ ᱱᱟᱜ᱾ ᱫᱮᱠᱷ ᱞᱮ ᱠᱚ ᱚᱠᱟ ᱥᱮᱱ ᱪᱚ ᱱᱟᱜ ᱚᱴᱟᱝ ᱪᱟᱵᱟᱭᱟ, ᱟᱨ ᱟᱞᱮ ᱱᱚᱛᱮ ᱜᱮ ᱵᱟᱝ ᱫᱚ ᱵᱟᱭ ᱫᱟᱜᱮᱜᱼᱟ ᱥᱮ ᱟᱯᱮ ᱠᱚ ᱥᱮᱱ ᱦᱚᱸ ᱵᱟᱭ ᱫᱟᱜᱮᱜᱼᱟ, ᱵᱩᱡᱷᱟᱹᱣ ᱜᱮ ᱵᱟᱭ ᱧᱟᱢᱚᱜ ᱠᱟᱱᱟ᱾ ᱮ ᱦᱮ, ᱤᱧ ᱚᱠᱟ ᱦᱩᱱᱟᱹᱝ ᱚᱠᱟ ᱪᱤᱡᱽ ᱫᱮᱠᱷᱟᱣ ᱯᱮᱭᱟᱹᱧ, ᱚᱱᱟ ᱞᱟᱹᱜᱤᱫ ᱤᱧ ᱥᱮᱱᱚᱜ ᱠᱟᱱ ᱛᱟᱦᱮᱸᱫ᱾ ᱩᱱᱤ ᱵᱩᱰᱷᱤ ᱚᱠᱟ ᱴᱷᱮᱱ ᱤᱫᱤ ᱠᱮᱫ ᱠᱚᱣᱟ, ᱦᱟᱯᱮ ᱥᱮ ᱵᱚᱱ ᱧᱮᱞ ᱞᱮᱜᱮ᱾ ᱟᱨ ᱱᱚᱛᱮ ᱪᱤᱠᱟᱹᱜ ᱠᱟᱱᱟ? ᱱᱚᱜᱼᱚᱭ ᱚᱲᱟᱜ ᱠᱚ ᱵᱮᱱᱟᱣᱮᱫᱼᱟ ᱠᱚ᱾ ᱱᱚᱜᱼᱚᱭ ᱧᱮᱞ ᱯᱮ᱾ ᱦᱮᱸ? ᱟᱨ ᱩᱱᱠᱤᱱ ᱚᱸᱰᱮ ᱜᱚᱲᱚᱢ ᱵᱩᱲᱦᱤ ᱛᱟᱹᱠᱤᱱ ᱠᱤᱱ ᱫᱩᱲᱩᱵ ᱟᱠᱟᱱᱟ, ᱱᱤᱭᱟᱹ ᱱᱚᱰᱮ ᱢᱤᱫᱴᱟᱝ ᱜᱚᱲᱚᱢ ᱵᱩᱲᱦᱤ ᱛᱤᱸᱜᱩ ᱟᱠᱟᱱᱟᱭ᱾ ᱪᱮᱞᱮ ᱜᱚᱲᱚᱢ ᱵᱩᱲᱦᱤ, ᱫᱟᱠᱟᱢ ᱡᱚᱢ ᱠᱮᱜᱼᱟ ᱥᱮ? ᱦᱳᱭ᱾ ᱪᱮᱫ ᱩᱛᱩ? ᱦᱟᱹᱠᱩ᱾ ᱟᱢ ᱢᱟ ᱡᱷᱟᱹᱱᱴᱤ ᱦᱟᱱᱟ ᱯᱟᱥᱴᱟ, ᱤᱧ ᱢᱟ ᱱᱚᱛᱮ, ᱵᱟᱠᱷᱟᱱ ᱫᱚ ᱦᱩᱱᱟᱹᱝ ᱤᱧ ᱫᱟᱹᱲ ᱵᱚᱞᱚ ᱜᱚᱫᱚᱜᱼᱟ ᱦᱩᱱᱟᱹᱝ᱾ ᱟᱨ ᱱᱩᱠᱩ ᱱᱚᱰᱮ ᱵᱩᱰᱷᱤ ᱛᱤᱠᱤᱱ ᱢᱮᱨᱚᱢ ᱠᱤᱱ ᱜᱩᱯᱤ ᱠᱟᱱᱟ᱾ ᱮ ᱵᱩᱰᱷᱤ? ᱦᱚᱸ᱾ ᱦᱟᱯᱮ, ᱤᱧ ᱫᱚ ᱛᱟᱞᱟ ᱨᱮ ᱛᱟᱵᱚᱱᱤᱧ ᱫᱩᱲᱩᱵ ᱞᱮᱱ ᱜᱮ, ᱟᱵᱚ ᱠᱟᱹᱴᱤᱡ ᱵᱚᱱ ᱠᱟᱛᱷᱟ᱾ ᱱᱩᱭ ᱫᱚ ᱱᱟᱦᱟᱜ ᱢᱟᱨᱟᱝ ᱵᱩᱰᱷᱤ ᱠᱟᱱᱟᱭ ᱟᱨ ᱱᱩᱭ ᱫᱚ ᱱᱟᱦᱟᱜ ᱦᱩᱰᱤᱧ ᱵᱩᱰᱷᱤ ᱠᱟᱱᱟᱭ᱾ ᱟᱫᱚ ᱡᱚᱦᱟᱨ ᱜᱮ᱾ ᱡᱚᱦᱟᱨ ᱜᱮ ᱢᱟᱨᱟᱝ ᱵᱩᱰᱷᱤ᱾ ᱡᱚᱦᱟᱨ ᱜᱮ ᱦᱚᱯᱚᱱ ᱢᱟᱹᱭ᱾ ᱦᱚᱯᱚᱱ ᱢᱟᱹᱭ᱾ ᱠᱩᱞᱤ ᱨᱩᱣᱟᱹᱲ ᱞᱤᱧ ᱢᱮᱥᱮ᱾ ᱠᱩᱞᱤ ᱨᱩᱣᱟᱹᱲ ᱵᱤᱱᱟᱹᱧ? ᱦᱳᱭ᱾ ᱤᱧ ᱞᱮᱠᱟ ᱵᱟ ᱥᱮ? ᱦᱳᱭ᱾ ᱤᱱᱟᱹ ᱟᱨ ᱜᱟᱛᱮ ᱠᱚ, ᱟᱨ ᱟᱞᱮ ᱫᱚ ᱱᱚᱰᱮ ᱞᱮ ᱫᱩᱲᱩᱵ ᱟᱠᱟᱱᱟ ᱡᱚᱡᱚ ᱵᱩᱴᱟᱹ᱾ ᱱᱚᱰᱮ ᱫᱚ ᱛᱟᱞᱮ ᱱᱚᱝᱠᱟ ᱥᱤᱛᱩᱝ ᱠᱚᱨᱮ ᱫᱚ ᱟᱹᱰᱤ ᱪᱚᱨᱚᱠ ᱦᱮᱢᱟᱞ ᱜᱮ ᱦᱚᱭᱟᱭ ᱥᱮ, ᱚᱱᱟ ᱠᱷᱟᱹᱛᱤᱨ ᱱᱚᱰᱮ ᱜᱮ ᱟᱞᱮ ᱫᱚ ᱡᱮᱛᱮ ᱞᱮ ᱫᱩᱲᱩᱵ ᱠᱚᱜᱼᱟ᱾ ᱚᱱᱟ ᱫᱚ ᱯᱟᱹᱦᱤᱞᱟᱜ ᱟᱠᱷᱲᱟ ᱛᱟᱞᱮ ᱟᱨ ᱱᱮᱛᱟᱨᱟᱜ ᱟᱠᱷᱲᱟ ᱦᱚᱸ ᱜᱮ ᱛᱟᱞᱮ᱾ ᱦᱳᱭ᱾ ᱟᱨ ᱚᱱᱟ ᱯᱟᱹᱪᱷᱞᱟᱹ ᱥᱮᱱ ᱫᱚ ᱱᱟᱦᱟᱜ ᱱᱚᱝᱠᱟ ᱛᱮ ᱱᱚᱜᱼᱚᱭ ᱠᱚᱝᱠᱨᱤᱴ ᱨᱟᱥᱛᱟ ᱡᱟᱦᱟᱸ ᱥᱮᱱ ᱛᱮ ᱱᱟᱦᱟᱜ ᱤᱧ ᱦᱮᱡ ᱮᱱᱟ, ᱟᱨ ᱱᱚᱰᱮ ᱫᱚ ᱫᱩᱲᱩᱵ ᱟᱠᱟᱱᱟᱞᱮ ᱟᱨ ᱫᱩᱠ ᱥᱩᱠ ᱠᱟᱹᱴᱤᱡ ᱞᱮ ᱨᱚᱯᱚᱲ ᱵᱟᱲᱟ ᱧᱚᱜᱚᱜᱼᱟ, ᱵᱟᱝ ᱥᱮ? ᱦᱮᱸ, ᱟᱪᱪᱷᱟ, ᱫᱩᱠ ᱥᱩᱠ ᱞᱮ ᱨᱚᱯᱚᱲ ᱞᱮᱱ ᱜᱮ, ᱚᱱᱟ ᱠᱚᱫᱚ ᱱᱟᱦᱟᱜ ᱱᱚᱰᱮ ᱵᱷᱤᱰᱤᱭᱳ ᱨᱮ ᱛᱟᱵᱚᱱ ᱫᱚ ᱵᱟᱹᱧ ᱮᱰᱟ᱾ ᱦᱳᱭ᱾